ᱡᱚᱦᱟᱨ᱾ ᱤᱧ ᱢᱟᱱᱪᱟᱱ ᱦᱟᱸᱥᱫᱟ ᱢᱟᱯᱟᱱᱡᱤ᱾ ᱟᱨ ᱛᱮᱦᱮᱧ 1 ᱡᱟᱱᱩᱣᱟᱨᱤ 2024 ᱨᱮ ᱟᱯᱮ ᱵᱟᱰᱟᱭ ᱦᱚᱪᱚ ᱵᱚᱱᱟ, ᱛᱮᱦᱮᱧ ᱛᱤᱞᱠᱟ ᱢᱟᱹᱡᱷᱤ ᱪᱚᱠ ᱵᱷᱟᱜᱚᱞᱯᱩᱨ ᱤᱧ ᱦᱮᱡ ᱠᱟᱱᱟ᱾ ᱟᱨ ᱵᱷᱟᱜᱚᱞᱯᱩᱨ ᱨᱮᱭᱟᱜ ᱡᱟᱦᱟᱸ ᱱᱤᱛᱚᱜ ᱧᱩᱛᱩᱢ ᱟᱠᱟᱱ, ᱚᱱᱟ ᱫᱚ ᱦᱩᱭᱩᱜ ᱠᱟᱱᱟ ᱛᱤᱞᱠᱟ ᱢᱟᱹᱡᱷᱤ ᱯᱟᱨᱠ᱾ ᱥᱢᱟᱨᱴ ᱥᱤᱴᱤ ᱵᱷᱟᱜᱚᱞᱯᱩᱨ ᱦᱚᱛᱮᱛᱮ ᱱᱚᱣᱟ ᱵᱮᱱᱟᱣ ᱟᱠᱟᱱᱟ᱾ ᱟᱨ ᱱᱚᱜᱼᱚ ᱱᱚᱣᱟ ᱡᱟᱦᱟᱸᱧ ᱛᱤᱸᱜᱩ ᱟᱠᱟᱱ, ᱱᱚᱣᱟ ᱴᱷᱟᱶ ᱫᱚ ᱛᱤᱞᱠᱟ ᱢᱟᱹᱡᱷᱤ ᱥᱚᱦᱤᱫ ᱥᱛᱷᱚᱞ ᱠᱟᱱᱟ᱾ ᱛᱤᱞᱠᱟ ᱵᱟᱵᱟ ᱫᱚ ᱱᱚᱰᱮ ᱜᱮ ᱛᱚᱯᱟ ᱢᱮᱱᱟᱭᱟ, ᱱᱚᱰᱮ ᱜᱮ ᱩᱱᱤᱭᱟᱜ ᱢᱟᱡᱟᱨ ᱫᱚ ᱠᱟᱱᱟ᱾ ᱟᱨ ᱡᱟᱦᱟᱸ ᱧᱮᱞᱚᱜ ᱠᱟᱱ ᱛᱤᱞᱠᱟ ᱢᱟᱹᱡᱷᱤ ᱪᱚᱠ ᱨᱮᱭᱟᱜ ᱛᱤᱞᱠᱟ ᱢᱟᱹᱡᱷᱤ ᱢᱩᱨᱢᱩ ᱥᱚᱦᱤᱫ ᱥᱛᱷᱚᱞ, ᱱᱤᱵᱮᱫᱚᱠ ᱛᱤᱞᱠᱟ ᱢᱟᱹᱡᱷᱤ ᱢᱩᱨᱢᱩ, ᱟᱹᱫᱤᱵᱟᱹᱥᱤ ᱥᱩᱥᱟᱹᱨ ᱵᱟᱹᱭᱥᱤ ᱵᱷᱟᱜᱚᱞᱯᱩᱨ, ᱡᱟᱦᱟᱸ 3-4 ᱥᱮᱨᱢᱟ ᱞᱟᱦᱟ ᱠᱷᱚᱱ ᱱᱚᱣᱟ ᱜᱟᱶᱛᱟ ᱵᱮᱱᱟᱣ ᱠᱟᱱᱟ, ᱱᱚᱣᱟ ᱵᱟᱹᱭᱥᱤ ᱵᱮᱱᱟᱣ ᱠᱟᱱᱟ, ᱱᱚᱣᱟ ᱵᱟᱹᱭᱥᱤ ᱨᱮᱭᱟᱜ ᱩᱢᱩᱞ ᱛᱮᱜᱮ ᱱᱚᱣᱟ ᱡᱟ ᱵᱚᱪᱷᱚᱨ ᱜᱮ 11 ᱯᱷᱮᱵᱽᱨᱩᱣᱟᱨᱤ ᱵᱟᱵᱟ ᱛᱤᱞᱠᱟ ᱵᱟᱵᱟᱣᱟᱜ ᱡᱚᱱᱚᱢ ᱢᱟᱦᱟ ᱨᱮᱫᱚ ᱟᱹᱰᱤ ᱡᱟᱠ ᱡᱚᱢᱚᱠ ᱥᱟᱞᱟᱜ ᱠᱚ ᱥᱟᱵ ᱥᱩᱨᱮᱫ ᱠᱟᱱᱟ ᱱᱩᱭᱟᱜ ᱡᱚᱱᱚᱢ ᱢᱟᱦᱟ ᱢᱟᱱᱟᱣ ᱞᱟᱹᱜᱤᱫ᱾ ᱟᱨ ᱱᱩᱠᱩ ᱢᱟᱱ ᱜᱚᱲᱦᱚᱱ ᱠᱚ ᱧᱟᱢᱟ ᱱᱚᱣᱟ ᱠᱷᱟᱹᱛᱤᱨ ᱛᱮ᱾ ᱟᱨ ᱱᱚᱜᱼᱚ ᱱᱚᱰᱮ ᱵᱚᱱ ᱧᱮᱞᱮᱫ ᱠᱟᱱ, ᱱᱚᱣᱟ ᱫᱚ ᱵᱟᱵᱟ ᱛᱤᱞᱠᱟ ᱢᱟᱹᱡᱷᱤᱭᱟᱜ ᱡᱟᱦᱟᱸ ᱯᱟᱹᱦᱤᱞ ᱛᱮ ᱥᱴᱮᱪᱩ ᱛᱟᱦᱮᱸ ᱠᱟᱱᱟ, ᱚᱱᱟ ᱥᱴᱮᱪᱩ ᱜᱮ ᱱᱚᱰᱮ ᱫᱚᱦᱚ ᱟᱠᱟᱱᱟ᱾ ᱪᱮᱫ ᱫᱷᱟᱹᱨᱤᱡ ᱱᱤᱨᱱᱚᱭ ᱵᱟᱝ ᱦᱟᱛᱟᱣ ᱟᱠᱟᱱᱟ, ᱱᱚᱣᱟ ᱥᱚᱦᱤᱫ ᱥᱛᱷᱚᱞ ᱜᱮ ᱫᱚᱦᱚ ᱢᱮᱱᱟᱜᱼᱟ᱾ ᱟᱨ ᱱᱚᱛᱮ ᱚᱱᱟ ᱠᱷᱚᱱ ᱱᱟᱥᱮᱭᱟᱜ ᱴᱷᱤᱠ ᱚᱱᱟ ᱥᱮᱫ ᱵᱚᱱ ᱧᱮᱞᱟ, ᱱᱚᱜᱼᱚᱭ 2-3 ᱥᱮᱨᱢᱟ ᱞᱟᱦᱟᱨᱮ ᱡᱟᱦᱟᱸ ᱥᱚᱦᱤᱫ ᱥᱛᱷᱚᱞ ᱠᱚ ᱵᱮᱱᱟᱣ ᱞᱮᱫ, ᱟᱫᱚ ᱵᱮᱱᱟᱣ ᱨᱮᱭᱟᱜ ᱦᱟᱞ ᱫᱚ ᱱᱚᱝᱠᱟ ᱠᱟᱱᱟ, ᱟᱹᱰᱤ ᱴᱮᱢᱯᱳᱨᱟᱨᱤ ᱠᱚ ᱵᱮᱱᱟᱣ ᱟᱠᱟᱫ ᱛᱟᱦᱮᱱᱟ᱾ ᱟᱨ ᱥᱢᱟᱨᱴ ᱥᱤᱴᱤ ᱨᱮᱭᱟᱜ ᱫᱚ ᱱᱚᱝᱠᱟ ᱜᱮ ᱦᱟᱞ ᱦᱩᱭᱩᱜ ᱠᱟᱱᱟ, ᱭᱟ ᱥᱚᱨᱠᱟᱨᱤ ᱯᱚᱭᱥᱟ ᱨᱮᱭᱟᱜ ᱫᱚ ᱱᱚᱝᱠᱟ ᱜᱮ ᱦᱟᱞ ᱦᱩᱭᱩᱜ ᱠᱟᱱᱟ᱾ ᱟᱨ ᱱᱚᱣᱟ ᱵᱚᱱ ᱧᱮᱞᱟ ᱯᱚᱪᱷᱤᱢ ᱱᱟᱠᱷᱟ ᱱᱚᱜᱼᱚᱭ ᱧᱮᱞᱚᱜ ᱠᱟᱱ, ᱚᱱᱟ ᱫᱚ ᱦᱩᱭᱩᱜ ᱠᱟᱱᱟ ᱛᱤᱞᱠᱟ ᱢᱟᱹᱡᱷᱤ ᱯᱟᱨᱠ᱾ ᱱᱚᱰᱮ ᱟᱹᱰᱤ ᱡᱷᱟᱹᱲᱤ ᱱᱩᱢᱟ ᱧᱮᱞᱚᱜ ᱠᱟᱱᱟ, ᱰᱷᱩᱞᱢᱩᱞ ᱧᱮᱞᱚᱜ ᱠᱟᱱᱟ, ᱟᱨ ᱚᱱᱟ ᱠᱷᱚᱱ ᱞᱟᱦᱟ ᱢᱤᱫᱴᱮᱱ ᱫᱟᱨᱮ ᱧᱮᱞᱚᱜ ᱠᱟᱱᱟ᱾ ᱚᱱᱟ ᱫᱟᱨᱮ ᱥᱮᱫ ᱞᱮᱠᱟᱛᱮ ᱢᱤᱫᱴᱮᱡ ᱟᱭᱟᱜ ᱦᱤᱥᱟᱹᱵ ᱛᱮ ᱢᱤᱫᱴᱮᱡ ᱯᱟᱨᱠ ᱠᱚ ᱮᱢ ᱠᱟᱱᱟ᱾ ᱟᱨ ᱱᱚᱣᱟ ᱯᱟᱨᱠ ᱫᱚ ᱥᱢᱟᱨᱴ ᱥᱤᱴᱤ ᱦᱚᱛᱮ ᱛᱮ ᱢᱮᱱᱮᱡᱚᱜ ᱠᱟᱱᱟ᱾ ᱵᱷᱟᱜᱚᱞᱯᱩᱨ ᱥᱢᱟᱨᱴ ᱥᱤᱴᱤ ᱡᱮᱞᱮᱠᱟ ᱚᱸᱰᱮ ᱢᱤᱫᱴᱮᱡ ᱵᱮᱱᱟᱨ ᱧᱮᱞ ᱧᱟᱢ ᱜᱚᱫᱚᱜ ᱠᱟᱱᱟ᱾ ᱟᱨ ᱱᱚᱰᱮ ᱟᱹᱰᱤ ᱵᱮᱥ ᱦᱟᱞᱚᱛ ᱫᱚ ᱵᱟᱹᱱᱩᱜᱼᱟ ᱛᱤᱞᱠᱟ ᱢᱟᱹᱡᱷᱤ ᱥᱚᱦᱤᱫ ᱥᱛᱷᱚᱞ ᱨᱮᱭᱟᱜ ᱞᱳᱠᱮᱥᱚᱱ, ᱥᱚᱦᱤᱫ ᱥᱛᱷᱚᱞ ᱨᱮᱭᱟᱜ ᱦᱟᱞᱚᱛ, ᱥᱚᱦᱤᱫ ᱥᱛᱷᱚᱞ ᱨᱮᱱᱟᱜ ᱫᱚᱥᱛᱩᱨ ᱟᱹᱰᱤ ᱵᱮᱥ ᱫᱚ ᱵᱟᱹᱱᱩᱜᱼᱟ᱾ ᱴᱷᱤᱠ ᱱᱚᱣᱟ ᱜᱮᱴ ᱴᱷᱮᱡ ᱵᱚᱱ ᱧᱮᱞᱟ, ᱱᱚᱣᱟ ᱜᱮᱴ ᱡᱟᱦᱟᱸ ᱱᱚᱣᱟ ᱜᱮᱴ ᱯᱩᱨᱩᱵ ᱯᱚᱥᱪᱤᱢ ᱥᱮᱫ ᱢᱮᱱᱟᱜᱼᱟ᱾ ᱟᱨ ᱪᱮᱫ ᱞᱮᱠᱟ ᱜᱟᱨᱫᱟ ᱱᱚᱰᱮᱱᱟᱜ ᱠᱚ ᱥᱟᱯᱷᱟ ᱜᱤᱰᱤ ᱠᱟᱜᱼᱟ᱾ ᱟᱨ ᱱᱚᱜᱼᱚ ᱱᱚᱝᱠᱟ ᱱᱚᱰᱮ ᱩᱱᱟᱹᱜ ᱠᱚᱢᱤᱴᱤ ᱪᱤᱨᱜᱟᱹᱞ ᱵᱟᱹᱱᱩᱜ ᱵᱚᱱ ᱛᱮ, ᱟᱨ ᱱᱚᱣᱟ ᱠᱷᱚᱱ ᱞᱟᱦᱟ ᱴᱷᱤᱠ ᱵᱟᱵᱟ ᱛᱤᱞᱠᱟᱹ ᱢᱟᱹᱡᱷᱤᱭᱟᱜ ᱢᱟᱡᱟᱨ ᱞᱟᱦᱟᱨᱮ, ᱛᱚᱯᱟ ᱞᱟᱦᱟᱨᱮ ᱡᱟᱦᱟᱸ ᱫᱚ ᱫᱟᱨᱮ ᱨᱮᱱᱟᱜ ᱧᱮᱞᱚᱜ ᱠᱟᱱᱟ ᱵᱚᱨᱟ, ᱚᱱᱟ ᱡᱩᱛᱟ ᱪᱟᱯᱯᱚᱞ ᱨᱮᱭᱟᱜ ᱵᱚᱨᱟ, ᱟᱨ ᱟᱹᱰᱤ ᱫᱩᱨᱵᱷᱟᱜᱽᱭᱚ ᱦᱟᱞᱚᱛ ᱠᱟᱱᱟ᱾ ᱚᱸᱰᱮ ᱚᱠᱚᱭᱟᱜ ᱱᱚᱰᱮ ᱵᱚᱱ ᱧᱮᱞ ᱠᱮᱜᱼᱟ ᱛᱤᱱᱟᱹᱜ ᱨᱟᱹᱫᱤ ᱯᱷᱟᱹᱫᱤ ᱡᱩᱛᱟ ᱪᱟᱯᱯᱚᱞ ᱢᱮᱱᱟᱜᱼᱟ, ᱱᱚᱜᱼᱚ ᱱᱚᱰᱮ ᱧᱮᱞᱚᱜ ᱠᱟᱱᱟ, ᱟᱹᱰᱤ ᱫᱩᱨᱵᱷᱟᱜᱽᱭᱚ᱾ ᱟᱨ ᱱᱚᱰᱮ ᱜᱮ ᱵᱟᱵᱟ ᱛᱤᱞᱠᱟᱹ ᱢᱟᱹᱡᱷᱤ ᱜᱮ, ᱵᱟᱵᱟ ᱛᱤᱞᱠᱟᱹ ᱢᱟᱹᱡᱷᱤᱭᱟᱜ ᱢᱟᱡᱟᱨ ᱢᱮᱱᱟᱜ, ᱛᱚᱯᱟ ᱢᱮᱱᱟᱜᱼᱟ᱾ ᱦᱟᱞᱟᱝᱠᱤ ᱱᱚᱣᱟ ᱡᱟ ᱠᱷᱚᱲ ᱧᱮᱞᱚᱜ ᱠᱟᱱ, ᱱᱚᱜᱼᱚ ᱱᱚᱝᱠᱟ ᱯᱩᱨᱩᱵ ᱯᱚᱪᱷᱤᱢ ᱛᱮ ᱛᱟᱦᱮᱸ ᱠᱟᱱᱟ ᱵᱟᱵᱟ ᱛᱤᱞᱠᱟᱹ ᱢᱟᱹᱡᱷᱤ ᱫᱚ, ᱯᱩᱨᱩᱵ ᱥᱮᱫ ᱥᱟᱢᱟᱝ ᱠᱟᱛᱮ ᱠᱚ ᱛᱚᱯᱟ ᱞᱮᱫᱮᱭᱟ᱾ ᱟᱨ ᱱᱚᱜᱼᱚ ᱱᱚᱣᱟ ᱵᱟᱲᱮ ᱫᱟᱨᱮ ᱧᱮᱞᱚᱜ ᱠᱟᱱ, ᱱᱚᱣᱟ ᱫᱚ ᱚᱠᱟ ᱠᱚ ᱯᱟᱹᱥᱤ ᱞᱮᱫᱮ ᱵᱟᱲᱮ ᱫᱟᱨᱮ, ᱚᱱᱟ ᱫᱚ ᱵᱟᱝ ᱠᱟᱱᱟ, ᱢᱮᱱᱠᱷᱟᱱ ᱚᱱᱟ ᱯᱨᱚᱛᱤᱠ ᱥᱚᱨᱩᱯ ᱨᱮ ᱱᱚᱰᱮᱱ ᱠᱚ ᱜᱟᱶᱛᱟ ᱠᱚ ᱨᱚᱦᱚᱭ ᱞᱮᱫᱟ᱾ ᱟᱨ ᱡᱟᱭᱦᱳᱠ, ᱟᱹᱰᱤ ᱡᱷᱟᱢᱯᱮᱲ ᱵᱟᱲᱮ ᱧᱮᱞᱚᱜ ᱠᱟᱱᱟ, ᱱᱚᱣᱟ ᱫᱚ ᱧᱮᱞᱚᱜ ᱠᱟᱱᱟ, ᱟᱨ ᱟᱹᱰᱤ ᱵᱮᱥ ᱡᱟᱭᱜᱟ ᱠᱟᱱᱟ᱾ ᱡᱟᱦᱟᱸ ᱞᱮᱠᱟ ᱜᱟᱹᱰᱤ ᱨᱮᱱᱟᱜ ᱦᱚᱨᱚᱱ ᱠᱚ ᱟᱸᱡᱚᱢᱚᱜ ᱠᱟᱱᱟ, ᱤᱧ ᱢᱟᱱᱪᱟᱱ ᱦᱟᱸᱥᱫᱟ ᱦᱚᱛᱮ ᱛᱮ ᱱᱚᱛᱮ ᱤᱧ ᱵᱟᱰᱟᱭ ᱦᱚᱪᱚᱭᱮᱫ ᱵᱮᱱᱟ᱾ ᱟᱨ ᱡᱟᱣᱜᱮ ᱤᱧ ᱵᱷᱟᱜᱚᱞᱯᱩᱨᱤᱧ ᱦᱤᱡᱩᱜ ᱠᱷᱟᱱ, ᱡᱟᱣᱜᱮ ᱵᱷᱟᱜᱚᱞᱯᱩᱨᱤᱧ ᱥᱮᱴᱮᱨ ᱠᱷᱟᱱ, ᱠᱚᱢ ᱥᱮ ᱠᱚᱢ ᱵᱟᱵᱟ ᱛᱤᱞᱠᱟᱹ ᱢᱟᱹᱡᱷᱤᱭᱟᱜ ᱢᱟᱡᱟᱨ ᱨᱮ ᱰᱚᱵᱚᱜ ᱡᱚᱦᱟᱨ ᱠᱟᱛᱮ, ᱥᱴᱮᱪᱩ ᱨᱮ ᱰᱚᱵᱚᱜ ᱡᱚᱦᱟᱨ ᱠᱟᱛᱮ, ᱟᱵᱚᱣᱟᱜ ᱥᱩᱞᱩᱠ ᱱᱤᱨᱟᱹᱭ ᱨᱮᱭᱟᱜ ᱤᱧ ᱠᱷᱚᱡᱟ᱾ ᱟᱨ ᱵᱟᱝ ᱵᱟᱵᱟ ᱛᱤᱞᱠᱟᱹ ᱢᱟᱹᱡᱷᱤᱭᱟᱜ ᱡᱚᱱᱚᱢ ᱟᱨ ᱠᱚᱨᱚᱢ ᱵᱷᱩᱢᱤ ᱱᱚᱰᱮ ᱜᱮ, ᱟᱨ ᱱᱚᱰᱮ ᱜᱮ ᱵᱟᱵᱟ ᱛᱤᱞᱠᱟᱹ ᱢᱟᱹᱡᱷᱤᱭᱟᱜ ᱥᱟᱹᱦᱤᱫ ᱦᱩᱭ ᱞᱮᱱᱟ᱾ ᱟᱨ ᱱᱚᱣᱟ ᱥᱴᱮᱪᱩ ᱱᱚᱣᱟ ᱵᱟᱨ ᱯᱮ ᱥᱮᱨᱢᱟ ᱞᱟᱦᱟ ᱠᱷᱚᱱ ᱡᱚ ᱧᱮᱞᱚᱜ ᱠᱟᱱ ᱱᱚᱰᱮᱱᱟᱜ ᱠᱟᱹᱢᱤ, ᱛᱤᱞᱠᱟᱹ ᱢᱟᱹᱡᱷᱤ ᱢᱩᱨᱢᱩ ᱟᱹᱫᱤᱵᱟᱹᱥᱤ ᱥᱩᱥᱟᱹᱨ ᱥᱚᱢᱤᱛᱤ, ᱥᱩᱥᱟᱹᱨ ᱵᱟᱹᱭᱥᱤ ᱵᱷᱟᱜᱚᱞᱯᱩᱨ ᱦᱚᱛᱮᱛᱮ᱾ ᱟᱨ ᱱᱚᱣᱟ ᱴᱷᱤᱠ ᱯᱩᱨᱟᱹᱵ ᱡᱟᱯᱟᱜ ᱨᱮ ᱧᱮᱞᱚᱜ ᱠᱟᱱ, ᱱᱚᱣᱟ ᱫᱚ ᱦᱳᱴᱮᱞ ᱠᱟᱱᱟ᱾ ᱱᱚᱣᱟ ᱦᱳᱴᱮᱞ ᱫᱚ ᱱᱤᱛ ᱫᱚᱠᱚ ᱥᱤᱡᱽ ᱟᱠᱟᱫ, ᱱᱚᱣᱟ ᱫᱚᱠᱚ ᱯᱩᱨᱟᱹ ᱠᱚ ᱥᱤᱞ ᱟᱠᱟᱫᱼᱟ᱾ ᱱᱚᱣᱟ ᱦᱳᱴᱮᱞ ᱫᱚ ᱵᱟᱵᱟ ᱛᱤᱞᱠᱟᱹ ᱢᱟᱹᱡᱷᱤᱭᱟᱜ ᱧᱩᱛᱩᱢ ᱨᱮᱜᱮ ᱢᱮᱱᱟᱜᱼᱟ, ᱡᱟᱦᱟᱸ ᱟᱹᱰᱤ ᱧᱩᱛᱩᱢᱟᱱ ᱦᱚᱲ ᱱᱚᱣᱟ ᱫᱚᱠᱚ ᱠᱟᱵᱽᱡᱟ ᱟᱠᱟᱫ ᱛᱟᱦᱮᱱᱟ᱾ ᱟᱨ ᱴᱷᱤᱠ ᱦᱳᱴᱮᱞ ᱨᱮᱭᱟᱜ ᱛᱷᱚᱲᱟ ᱧᱮᱞᱚᱜ ᱠᱟᱱᱟ, ᱦᱳᱴᱮᱞ ᱨᱤᱢᱡᱷᱤᱢ, ᱱᱚᱰᱮ ᱫᱚ ᱵᱟᱨᱭᱟ ᱯᱮᱭᱟ ᱛᱟᱦᱮᱸ ᱠᱟᱱᱟ᱾ ᱟᱨ ᱴᱷᱤᱠ ᱚᱱᱟ ᱧᱮᱞᱚᱜ ᱠᱟᱱ ᱚᱱᱟ ᱪᱟᱨᱚ ᱜᱮᱴ, ᱯᱟᱸᱪᱚ ᱜᱮᱴ, 1, 2, 3, 4, ᱭᱟᱱᱤ ᱯᱩᱱᱭᱟ ᱜᱮᱴ ᱢᱮᱱᱟᱜᱼᱟ᱾ ᱚᱱᱟ ᱜᱮᱴ ᱫᱚ ᱱᱤᱛ ᱫᱚ ᱯᱩᱨᱟᱹ ᱠᱚ ᱥᱤᱞ ᱟᱠᱟᱫᱼᱟ, ᱵᱚᱱᱫ ᱜᱮᱭᱟ᱾ ᱟᱹᱰᱤ ᱡᱟᱨᱡᱟᱨ ᱚᱵᱚᱥᱛᱷᱟ ᱨᱮ ᱱᱚᱣᱟ ᱦᱳᱴᱮᱞ ᱢᱮᱱᱟᱜᱼᱟ᱾ ᱮᱱᱠᱷᱟᱱ ᱤᱧ ᱢᱟᱱᱪᱟᱱ ᱦᱟᱸᱥᱫᱟ ᱢᱟᱯᱟᱱᱡᱤ ᱱᱚᱰᱮ ᱜᱮ ᱱᱚᱣᱟ ᱵᱷᱤᱰᱤᱭᱳᱧ ᱢᱩᱪᱟᱹᱫᱮᱫ ᱠᱟᱱᱟ᱾ ᱱᱚᱜᱼᱚᱭ ᱟᱨ ᱢᱤᱫ ᱫᱷᱟᱣ ᱤᱧ ᱧᱮᱞ ᱦᱚᱪᱚᱭᱮᱫ ᱵᱮᱱᱟ ᱵᱟᱵᱟ ᱛᱤᱞᱠᱟᱹ ᱢᱟᱹᱡᱷᱤᱭᱟᱜ ᱢᱟᱡᱟᱨ, ᱡᱟᱦᱟᱸ ᱫᱚ ᱱᱚᱰᱮ ᱠᱚ ᱛᱚᱯᱟ ᱞᱮᱫᱮ, ᱡᱟᱦᱟᱸ ᱫᱚ ᱱᱚᱣᱟ ᱵᱟᱲᱮ ᱫᱟᱨᱮ ᱧᱮᱞᱚᱜ ᱠᱟᱱ, ᱟᱹᱰᱤ ᱡᱷᱟᱢᱯᱮᱲ ᱠᱟᱱᱟ ᱢᱟᱨᱟᱝ ᱡᱮ ᱡᱟᱭᱦᱳᱠ ᱱᱚᱰᱮ ᱵᱚᱪᱷᱚᱨ ᱨᱮ ᱠᱟᱨᱡᱚᱠᱨᱚᱢ ᱦᱩᱭᱩᱜ ᱠᱟᱱᱟ᱾ ᱟᱨ ᱵᱟᱝ ᱱᱩᱭᱟᱜ ᱯᱷᱟᱸᱥᱤ ᱢᱟᱦᱟ ᱡᱟᱦᱟᱸ 13 ᱡᱟᱱᱩᱣᱟᱨᱤ ᱦᱚᱸ ᱱᱚᱰᱮᱱᱟᱜ ᱵᱟᱦᱟ ᱛᱷᱩᱯᱱᱟᱹ, ᱫᱷᱩᱯ ᱵᱟᱹᱛᱤ, ᱫᱟᱜ ᱛᱚᱣᱟ ᱫᱩᱞ ᱦᱩᱭᱩᱜ ᱠᱟᱱᱟ᱾ ᱚᱱᱟ ᱨᱮᱭᱟᱜ ᱯᱚᱨᱤᱱᱟᱢ ᱠᱟᱱᱟ ᱛᱮᱦᱮᱧ ᱟᱹᱰᱤ ᱡᱷᱟᱢᱯᱮᱲ ᱵᱟᱲᱮ ᱫᱟᱨᱮ ᱱᱤᱛ ᱥᱮᱫᱟᱭ ᱞᱮᱠᱟᱜᱮ ᱱᱟᱦᱟᱜ ᱟᱨᱦᱚᱸ ᱰᱟᱹᱨ ᱨᱩᱣᱟᱹᱲᱚᱜ ᱠᱟᱱᱟ᱾ ᱛᱤᱞᱠᱟ ᱢᱟᱹᱡᱷᱤ ᱥᱴᱮᱪᱩ, ᱡᱟᱦᱟᱸ ᱱᱚᱣᱟ ᱫᱚ 13 ᱟᱜᱚᱥᱴ 2023 ᱱᱚᱣᱟ ᱫᱚ ᱯᱩᱱᱚᱨ ᱥᱛᱷᱟᱯᱤᱛ ᱟᱠᱟᱱᱟ᱾ ᱟᱨ ᱱᱚᱣᱟ ᱫᱚ ᱨᱟᱡᱚᱥᱛᱷᱟᱱ ᱠᱷᱚᱱ ᱵᱮᱱᱟᱣ ᱠᱟᱛᱮ ᱦᱮᱡ ᱟᱠᱟᱱᱟ᱾ ᱟᱨ ᱛᱮᱦᱮᱧ ᱥᱟᱨᱦᱟᱣ ᱠᱚᱣᱟ, ᱱᱩᱭ ᱜᱟᱶᱛᱟᱧ ᱥᱟᱨᱦᱟᱣᱮᱭᱟ, ᱡᱟᱦᱟᱸᱭ ᱫᱚ ᱵᱟᱵᱟ ᱛᱤᱞᱠᱟ ᱢᱟᱹᱡᱷᱤ ᱢᱩᱨᱢᱩ ᱟᱹᱫᱤᱵᱟᱹᱥᱤ ᱥᱩᱥᱟᱹᱨ ᱥᱚᱢᱤᱛᱤ, ᱱᱩᱭᱟᱜ ᱥᱟᱹᱜᱩᱱ ᱠᱟᱹᱢᱤ ᱦᱚᱨᱟ ᱛᱮ ᱱᱚᱣᱟ ᱠᱚ ᱡᱤᱱᱤᱥ ᱛᱮᱦᱮᱧ ᱱᱚᱣᱟ ᱥᱴᱮᱪᱩ ᱛᱤᱸᱜᱩ ᱟᱠᱟᱱ ᱵᱟᱵᱟ ᱛᱤᱞᱠᱟ ᱢᱟᱹᱡᱷᱤᱭᱟᱜ ᱥᱴᱮᱪᱩ, ᱱᱚᱣᱟ ᱫᱚ ᱱᱟᱣᱟ ᱥᱴᱮᱪᱩ ᱠᱟᱱᱟ, ᱠᱟᱸᱥ ᱨᱮᱭᱟᱜ ᱠᱟᱱᱟ᱾ ᱟᱨ ᱱᱚᱣᱟ ᱢᱮᱱ ᱠᱟᱛᱮ ᱜᱮ ᱛᱮᱦᱮᱧ ᱱᱚᱣᱟ ᱜᱮ ᱱᱚᱰᱮ ᱵᱷᱤᱰᱤᱭᱳᱧ ᱢᱩᱪᱟᱹᱫᱮᱫ ᱠᱟᱱᱟ᱾ ᱡᱚᱦᱟᱨᱤᱧ ᱪᱟᱞᱮᱫ ᱠᱟᱱᱟ᱾ ᱟᱨ ᱟᱥᱚᱠᱟᱭᱛᱮ ᱛᱮᱦᱮᱧ ᱵᱚᱱ ᱵᱟᱰᱟᱭ ᱜᱮᱭᱟ ᱠᱷᱟᱨᱥᱟᱣᱟ ᱥᱚᱨᱟᱭᱠᱮᱞᱟ ᱨᱮ ᱡᱮᱞᱮᱠᱟ 1 ᱡᱟᱱᱩᱣᱟᱨᱤ ᱟᱵᱚᱨᱮᱱ ᱟᱹᱫᱤᱵᱟᱹᱥᱤ ᱠᱚᱣᱟᱜ ᱥᱟᱹᱦᱤᱫ ᱦᱩᱭ ᱞᱮᱱᱟ ᱜᱩᱞᱤ ᱴᱩᱴᱤ ᱛᱮ, ᱱᱚᱰᱮ ᱥᱟᱭ ᱠᱮ ᱥᱟᱭ ᱠᱚ ᱥᱟᱹᱦᱤᱫ ᱞᱮᱱᱟ᱾ ᱛᱮᱦᱮᱧ ᱚᱱᱟ ᱢᱟᱦᱟ ᱫᱤᱥᱟᱹ ᱠᱟᱛᱮ ᱦᱚᱸ ᱢᱤᱫᱴᱮᱡ ᱡᱤᱭᱚᱱ ᱛᱮᱫ ᱠᱟᱱᱟᱭ ᱱᱩᱭ ᱵᱟᱵᱟ ᱛᱤᱞᱠᱟᱹ ᱢᱟᱹᱡᱷᱤ ᱟᱱᱫᱳᱞᱚᱱ᱾ ᱡᱚᱦᱟᱨ᱾